ᱪᱮᱫ ᱟᱹᱣᱨᱤ ᱞᱮ ᱵᱮᱱᱟᱣᱟ᱾ ᱚᱱᱟ ᱪᱮᱫ ᱵᱟᱢ ᱴᱷᱤᱠᱟᱹᱭᱟ? ᱢᱤᱫ ᱰᱤᱯᱷᱮᱱᱰᱟᱨ ᱞᱟᱜᱟᱛᱟᱨ ᱥᱤᱝᱦᱩ ᱵᱟᱹᱵᱩ, ᱟᱹᱵᱤᱱᱟᱜ ᱠᱷᱮᱞ ᱧᱮᱞᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱚᱵᱮ ᱥᱮᱢᱤ ᱯᱷᱟᱭᱱᱟᱞ ᱨᱮ ᱜᱳᱞ ᱛᱮᱵᱤᱱ ᱦᱟᱨᱟᱭᱮᱱᱟ, ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱵᱷᱤᱰᱤᱭᱳ ᱨᱮ᱾ ᱛᱮᱦᱮᱧ ᱫᱚ ᱱᱟᱦᱟᱜ ᱵᱚᱞ ᱮᱱᱮᱡ ᱤᱧ ᱪᱟᱞᱟᱜ ᱠᱟᱱ ᱛᱟᱵᱚᱱᱟ᱾ ᱟᱨ ᱛᱮᱦᱮᱧ ᱫᱚ ᱱᱟᱦᱟᱜ ᱯᱷᱟᱭᱱᱟᱞ ᱜᱮᱢ ᱠᱟᱱᱟ ᱱᱟᱦᱟᱜ, ᱯᱷᱟᱭᱱᱟᱞ ᱮᱱᱮᱡ᱾ ᱟᱨ ᱚᱸᱰᱮᱱ ᱪᱟᱞᱟᱣ ᱠᱟᱛᱮ ᱱᱟᱦᱟᱜ ᱵᱚᱱ ᱧᱮᱞᱟ ᱪᱮᱫ ᱞᱮᱠᱟ ᱱᱟᱦᱟᱜ ᱠᱚ ᱮᱱᱮᱡ ᱠᱟᱱᱟ ᱢᱮᱱᱛᱮ, ᱚᱠᱚᱭ ᱠᱤᱱ ᱡᱤᱛᱠᱟᱹᱨᱚᱜ ᱠᱟᱱᱟ, ᱚᱠᱚᱭ ᱠᱤᱱ ᱦᱟᱨᱟᱜ ᱠᱟᱱᱟ᱾ ᱱᱤᱜᱽᱨᱳ ᱠᱚᱦᱚᱸ ᱠᱚ ᱦᱮᱡ ᱞᱮᱱ ᱛᱟᱦᱮᱸᱫ, ᱞᱟᱹᱭ ᱵᱟᱲᱟᱭᱮᱫᱼᱟ ᱠᱚ ᱦᱚᱲ ᱠᱚ, ᱦᱚᱞᱟ ᱢᱟ ᱵᱟᱹᱧ ᱪᱟᱞᱟᱣ ᱞᱮᱱᱟ ᱛᱟᱵᱚ, ᱡᱮ ᱵᱟᱝᱟ ᱱᱤᱜᱽᱨᱳ ᱫᱚ ᱱᱟᱦᱟᱜ ᱠᱚ ᱦᱟᱨᱟᱣ ᱟᱠᱟᱱᱟ ᱠᱚ ᱢᱮᱱᱛᱮ ᱱᱟᱦᱟᱜ, ᱯᱩᱨᱟᱹ ᱜᱳᱞ ᱛᱮᱜᱮ᱾ ᱴᱷᱤᱠ ᱜᱮᱭᱟ, ᱚᱸᱰᱮ ᱪᱟᱞᱟᱣ ᱠᱟᱛᱮ ᱱᱟᱦᱟᱜ ᱵᱚᱱ ᱧᱮᱞ ᱦᱚᱪᱚ ᱵᱚᱱᱟ ᱛᱟᱵᱚ ᱛᱮᱦᱮᱧ ᱚᱠᱚᱭ ᱚᱠᱚᱭ ᱠᱚᱠᱚ ᱮᱱᱮᱡ ᱠᱟᱱᱟ ᱟᱨ ᱡᱟᱛᱨᱟ ᱦᱩᱭᱩᱜ ᱠᱟᱱᱟ ᱪᱮ ᱵᱟᱝᱟ, ᱚᱱᱟ ᱠᱚ ᱱᱟᱦᱟᱜ ᱛᱟᱵᱚ ᱱᱤᱦᱟᱹᱛᱤᱧ ᱵᱟᱲᱟᱭ ᱦᱚᱪᱚ ᱯᱮᱭᱟ᱾ ᱟᱨ ᱛᱮᱦᱮᱧ ᱥᱮᱛᱟᱜ ᱯᱩᱠᱷᱨᱤ ᱜᱷᱟᱴ ᱨᱮ ᱠᱚᱲᱟ ᱠᱚ ᱥᱟᱞᱟᱜ ᱤᱧ ᱧᱟᱯᱟᱢ ᱞᱮᱫ ᱛᱟᱦᱮᱱ, ᱞᱟᱹᱭᱟᱹᱧ ᱠᱟᱱᱟ ᱠᱚ ᱡᱮ ᱵᱟᱝ ᱡᱟᱛᱨᱟ ᱯᱩᱨᱟᱹ ᱠᱚᱱᱯᱷᱟᱨᱢ ᱦᱩᱭᱩᱜ ᱜᱮᱭᱟ ᱢᱮᱱᱛᱮ ᱱᱟᱦᱟᱜ᱾ ᱯᱨᱚᱛᱮᱠ ᱵᱚᱨᱥᱚ ᱱᱚᱝᱠᱟ ᱜᱮ ᱦᱩᱭ ᱵᱟᱲᱟᱜᱼᱟ, ᱡᱟᱛᱨᱟ ᱠᱚᱦᱚᱸ ᱠᱚ ᱟᱹᱜᱩᱭᱟ ᱟᱨ ᱵᱚᱞ ᱮᱱᱮᱡ ᱦᱚᱸ ᱯᱩᱨᱟᱹ ᱫᱷᱩᱢ ᱫᱷᱟᱲᱠᱟᱱ ᱦᱩᱭᱩᱜᱼᱟ᱾ ᱟᱨ ᱡᱟᱦᱟᱸᱭ ᱠᱚ ᱱᱟᱦᱟᱜ ᱡᱩᱫᱤ ᱚᱱᱟ ᱠᱩᱸᱫᱩᱲᱤ ᱵᱚᱞ ᱮᱱᱮᱡ ᱵᱟᱯᱮ ᱦᱮᱡ ᱟᱠᱟᱱ ᱛᱟᱵᱚᱱ, ᱢᱤᱫ ᱡᱮᱠᱷᱟ ᱨᱮᱦᱚᱸ ᱧᱮᱞ ᱤᱫᱤ ᱯᱮ ᱟᱨ ᱴᱤᱢ ᱠᱚ ᱛᱟᱯᱮ ᱢᱮᱱᱟᱜ ᱠᱷᱟᱱ ᱫᱚ ᱱᱟᱦᱟᱜ ᱟᱹᱜᱩ ᱠᱚᱯᱮ ᱛᱟᱵᱚ ᱴᱤᱢ ᱠᱚ ᱟᱨ ᱮᱱᱴᱨᱤ ᱠᱟᱛᱮ ᱮᱱᱮᱡ ᱤᱫᱤ ᱯᱮ ᱛᱟᱵᱚ᱾ ᱯᱨᱟᱭᱤᱡᱽ ᱠᱚᱦᱚᱸ ᱯᱩᱨᱟᱹ ᱵᱷᱟᱹᱜᱤ ᱥᱟᱺᱦᱤᱡ ᱜᱮᱠᱚ ᱫᱚᱦᱚᱭᱟ, ᱯᱩᱨᱟᱹ ᱨᱮᱥᱯᱚᱱᱥᱤᱵᱤᱞᱤᱴᱤ ᱯᱩᱨᱟᱹ ᱵᱮᱥ ᱜᱮᱭᱟ ᱛᱟᱠᱚ᱾ ᱦᱚᱨᱚᱵᱚᱨᱚ ᱫᱟᱹᱲᱦᱤ ᱠᱚᱧ ᱦᱚᱭᱚ ᱯᱷᱟᱨᱪᱟᱭᱮᱱᱟ ᱟᱨ ᱪᱟᱞᱟᱣᱮᱱᱟᱹᱧ ᱩᱢᱩᱜ᱾ ᱩᱢᱩᱜ ᱠᱷᱚᱱᱟᱜ ᱦᱮᱡ ᱠᱟᱛᱮ ᱯᱩᱨᱟᱹ ᱫᱟᱠᱟ ᱠᱚᱧ ᱡᱚᱢ ᱠᱮᱜᱼᱟ ᱦᱚᱨᱚᱵᱚᱨᱚ᱾ ᱟᱨ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱱᱟᱦᱟᱜ ᱯᱩᱨᱟᱹ ᱵᱚᱞ ᱮᱱᱮᱡ ᱧᱮᱞ ᱱᱟᱦᱟᱜ ᱤᱧ ᱚᱰᱚᱠᱚᱜ ᱠᱟᱱᱟ᱾ ᱟᱨ ᱧᱮᱞᱟᱵᱚᱱ ᱱᱟᱦᱟᱜ ᱡᱚᱛᱚ ᱦᱚᱲ ᱠᱚᱛᱮ, ᱡᱚᱛᱚ ᱠᱚᱛᱮ ᱱᱟᱦᱟᱜ ᱵᱚᱱ ᱧᱮᱞᱟ ᱵᱚᱞ ᱮᱱᱮᱡ ᱪᱮᱫ ᱞᱮᱠᱟ ᱦᱩᱭᱩᱜ ᱠᱟᱱᱟ, ᱚᱠᱚᱭ ᱠᱤᱱ ᱫᱟᱲᱮᱭᱟᱜ ᱠᱟᱱᱟ ᱟᱨ ᱚᱠᱚᱭ ᱠᱤᱱ ᱦᱟᱨᱟᱜ ᱠᱟᱱᱟ᱾ यात्रा हंगामा इसको के सुदाम मार्डी स्टेडियम में होने वाला है कल। जो इस साल टीम है वेस्ट बंगाल के बीच चलता हुआ यह घमासान। इस बार मोहन गढ़ी बॉल पोजीशन के साथ बॉल को आगे लेने की तैयारी। मिडफील्डर के लिए, मिडफील्डर ने लेफ्ट विंगर के लिए दिया, लेफ्ट विंगर और इसी के साथ हल्का सा इंतजार करके बॉल को यहाँ पर रिलीज किया है राइट आर्म के स्ट्राइकर को। उससे पहले वेस्ट बंगाल के डिफेंडर ने क्लियर करना चाहा और सफलता रूप में अभी तक क्लियर कर नहीं पाए हैं, लेकिन वेस्ट बंगाल थोड़ा सा देरी के साथ खेलते हैं और अच्छा पोजीशन के साथ मैदान के बाहर छोर पर एक अच्छी कोशिश के दरमियान पोजीशन बना रहे हैं, लेकिन डिफेंडर पूरी तरह से एक डिफेंडर लगातार ᱥᱤᱝᱦᱚ ᱵᱟᱹᱵᱩ, ᱟᱹᱵᱤᱱᱟᱜ ᱠᱷᱮᱞ ᱧᱮᱞᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱚᱵᱮ ᱥᱮᱢᱤ ᱯᱷᱟᱭᱱᱟᱞ ᱨᱮ ᱜᱳᱞ ᱛᱮᱵᱤᱱ ᱦᱟᱨᱟᱭᱮᱱᱟ, ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱥᱟᱭᱮᱫᱼᱟ ᱞᱤᱧ, ᱟᱥᱟ ᱞᱮᱫᱼᱟ ᱞᱤᱧ ᱛᱟᱦᱮᱱ ᱵᱟᱝᱟ ᱚᱲᱟᱜ ᱠᱷᱚᱱᱟᱜ ᱜᱮ ᱡᱮ ᱵᱟᱝᱟ ᱚᱱᱟ ᱵᱚᱞ ᱮᱱᱮᱡ ᱨᱮ ᱧᱟᱯᱟᱢ ᱠᱟᱛᱮ ᱱᱤᱦᱟᱹᱛᱤ ᱱᱟᱦᱟᱜ ᱟᱹᱵᱤᱱ ᱥᱟᱞᱟᱜ ᱯᱷᱳᱴᱳᱜᱨᱟᱯᱷ ᱞᱤᱧ ᱤᱫᱤᱭᱟ᱾ ᱛᱚᱵᱮ ᱡᱮᱛᱮ ᱵᱮᱲᱮ ᱥᱮᱢᱤ ᱯᱷᱟᱭᱱᱟᱞ ᱨᱮᱵᱤᱱ ᱜᱳᱞ ᱦᱚᱪᱚᱭᱮᱱᱟ, ᱮᱱᱠᱷᱟᱱ ᱫᱩᱠ ᱜᱮᱞᱤᱧ ᱵᱩᱡᱷᱟᱹᱣ ᱠᱮᱜᱼᱟ᱾ ᱚᱱᱟ ᱤᱫᱤ ᱠᱟᱛᱮ ᱟᱹᱵᱤᱱ ᱥᱟᱞᱟᱜ ᱯᱷᱳᱴᱳᱜᱨᱟᱯᱷ ᱦᱚᱸ ᱵᱟᱹᱞᱤᱧ ᱤᱫᱤ ᱫᱟᱲᱮᱭᱟᱜᱼᱟ ᱟᱨ ᱵᱟᱹᱞᱤᱧ ᱧᱟᱯᱟᱢ ᱫᱟᱲᱮᱭᱟᱜᱼᱟ᱾ ᱡᱩᱫᱤ ᱱᱟᱦᱟᱜ ᱱᱚᱣᱟ ᱵᱷᱤᱰᱤᱭᱳ ᱟᱹᱵᱤᱱ ᱵᱤᱱ ᱧᱟᱢ ᱜᱮᱭᱟ, ᱮᱱᱠᱷᱟᱱ ᱱᱤᱦᱟᱹᱛᱤ ᱟᱹᱵᱤᱱ ᱠᱚᱢᱮᱱᱴ ᱠᱟᱛᱮ ᱨᱤᱯᱞᱟᱭ ᱵᱤᱱ ᱡᱮ ᱵᱟᱝᱟ ᱟᱹᱞᱤᱧ ᱱᱚᱣᱟ ᱟᱹᱵᱤᱱᱟᱜ ᱜᱮᱢ ᱟᱲᱟᱜ ᱠᱟᱛᱮ ᱟᱹᱞᱤᱧ ᱞᱤᱧ ᱵᱷᱩᱞ ᱟᱠᱟᱫ ᱢᱮᱱᱛᱮ᱾ ᱢᱟ ᱛᱚᱵᱮ ᱡᱟᱦᱟᱸ ᱛᱤᱱᱟᱹᱜ ᱠᱟᱛᱷᱟ ᱠᱚ ᱱᱟᱦᱟᱜ ᱞᱤᱧ ᱢᱮᱱ ᱠᱮᱜᱼᱟ, ᱡᱩᱫᱤ ᱱᱟᱦᱟᱜ ᱵᱤᱱ ᱧᱟᱢ ᱜᱮᱭᱟ, ᱱᱤᱦᱟᱹᱛᱤ ᱱᱟᱦᱟᱜ ᱠᱚᱢᱮᱱᱴ ᱠᱟᱛᱮ ᱵᱤᱱ ᱨᱤᱯᱞᱟᱭ ᱢᱟ᱾ ᱛᱚᱵᱮ ᱡᱚᱦᱟᱨ ᱜᱮ᱾ 22 ᱵᱟᱭ 10 ᱱᱚᱢᱵᱚᱨ ᱫᱚ ᱥᱟᱶᱛᱮ ᱪᱮᱥᱴᱟ᱾ ᱵᱚᱞ ᱠᱚᱱᱴᱨᱳᱞ ᱨᱮ ᱟᱨ ᱟᱸᱫᱷᱮᱨ ᱠᱤ ᱛᱚᱨᱚᱯᱷ ᱠᱚᱴᱷᱤᱱ ᱠᱟᱱ ᱠᱷᱤᱞᱟᱲᱤ ᱢᱚᱡᱩᱫ ᱦᱮ᱾ ᱟᱨ ᱮᱠ ᱵᱟᱨ ᱯᱷᱤᱨ ᱥᱮ ᱴᱨᱟᱭ ᱠᱤᱭᱟ᱾ खिलाड़ी ने दीपक गोल के लिए, लेकिन इस बार क्रॉस बार से रिलीज का बढ़िया हेड, अच्छी हेड के साथ नंबर 11, नंबर 20, डिफेंडर को बीट करके बीच से बॉल को ये अपने आप को यहाँ पर सिकंदर बनाने के ᱱᱚᱣᱟ ᱫᱚ ᱛᱤᱱᱟᱹᱜ ᱜᱮᱭᱟ? ᱱᱚᱣᱟ ᱫᱚ ᱠᱚᱢ᱾ बामनघाटी एफसी, 22 ᱴᱤᱢ ᱠᱚ ᱵᱟᱢᱚᱱᱜᱷᱟᱴᱤ ᱫᱟᱢᱫᱟᱨᱟᱢ ᱨᱮᱱ ᱟᱹᱜᱩᱣᱟᱹᱱᱫᱟᱨ ᱟᱨ ᱥᱟᱱᱟᱢ ᱠᱷᱮᱞᱳᱰᱤᱭᱟᱹ ᱠᱚ ᱟᱯᱮ ᱱᱚᱣᱟ ᱥᱟᱢᱟᱝ ᱛᱮᱯᱮ ᱦᱮᱡ ᱥᱮᱴᱮᱨᱚᱜᱼᱟ᱾ ᱥᱟᱶᱛᱮ ᱢᱩᱥᱞᱤᱢ ᱟᱨ ᱢᱩᱥᱞᱤᱢ ᱮᱯᱷᱥᱤ ᱨᱤᱱᱤᱡ ᱟᱹᱜᱩᱣᱟᱹᱱᱫᱟᱨ ᱟᱹᱵᱤᱱ ᱴᱷᱮᱱ ᱦᱚᱸ ᱱᱚᱣᱟ ᱨᱮᱭᱟᱜ ᱟᱨᱫᱟᱥ ᱛᱟᱦᱮᱱ ᱠᱟᱱᱟ, ᱩᱥᱟᱹᱨᱟ ᱥᱟᱺᱦᱤᱡ ᱱᱚᱛᱮ ᱵᱤᱱ ᱦᱮᱡ ᱥᱮᱴᱮᱨᱚᱜᱼᱟ᱾ ᱫᱟᱢᱫᱟᱨᱟ ᱯᱷᱩᱴᱵᱚᱞ ᱴᱤᱢ ᱥᱟᱶᱛᱮ ᱢᱩᱥᱞᱤᱢ ᱟᱨ ᱢᱩᱥᱞᱤᱢ ᱯᱷᱩᱴᱵᱚᱞ ᱴᱤᱢ ᱟᱹᱵᱤᱱ ᱩᱥᱟᱹᱨᱟ ᱥᱟᱺᱦᱤᱡ ᱵᱤᱱ ᱦᱮᱡ ᱥᱮᱴᱮᱨᱚᱜᱼᱟ᱾ ᱛᱷᱟᱨᱰ, ᱯᱷᱳᱨᱛᱷ ᱵᱟᱠᱷᱟᱨ ᱟᱹᱵᱤᱱᱟᱜ ᱞᱚᱴᱨᱤ ᱦᱩᱭᱩᱜᱼᱟ, ᱚᱱᱟ ᱞᱟᱹᱜᱤᱫ ᱛᱮ ᱟᱹᱵᱤᱱ ᱴᱷᱮᱱ ᱱᱚᱣᱟ ᱨᱮᱭᱟᱜ ᱟᱨᱫᱟᱥ ᱛᱟᱦᱮᱱ ᱠᱟᱱᱟ, ᱟᱹᱰᱤ ᱩᱥᱟᱹᱨᱟ ᱥᱟᱺᱦᱤᱡ ᱦᱤᱡᱩᱜ ᱵᱤᱱ᱾ ᱟᱪᱟᱱᱚᱠ ᱥᱚᱴ, ᱵᱷᱚᱭᱟᱱᱚᱠ ᱜᱳᱞ᱾ ᱯᱟᱦᱴᱟ ᱨᱮᱱ ᱡᱟᱦᱟᱸ ᱛᱤᱱᱟᱹᱜ ᱠᱷᱮᱞᱳᱰᱤᱭᱟᱹ ᱢᱮᱱᱟᱜ ᱠᱚᱣᱟ, ᱡᱟᱹᱨᱥᱤ ᱱᱚᱢᱵᱚᱨ 11, ᱡᱟᱹᱨᱥᱤ ᱱᱚᱢᱵᱚᱨ 10, ᱡᱟᱹᱨᱥᱤ ᱱᱚᱢᱵᱚᱨ 7, ᱩᱱᱠᱩ ᱟᱹᱰᱤ ᱡᱚᱵᱚᱨᱫᱚᱥᱛ ᱯᱨᱚᱫᱚᱨᱥᱚᱱ ᱠᱚ ᱮᱢ ᱠᱟᱫᱟ᱾ ᱱᱤᱥᱪᱤᱛ ᱵᱷᱟᱵᱮ ᱨᱮ᱾ ᱵᱚᱞ ᱮᱱᱮᱡ ᱛᱚ ᱯᱩᱨᱟᱹ ᱨᱳᱢᱟᱧᱪᱚᱠ ᱦᱩᱭᱱᱟ, ᱟᱹᱰᱤ ᱠᱷᱟᱛᱟᱨᱱᱟᱠ ᱵᱚᱞ ᱮᱱᱮᱡ ᱦᱩᱭᱱᱟ ᱮᱠᱫᱚᱢ, ᱤᱭᱟᱹ ᱠᱚᱦᱚᱸ, ᱯᱷᱟᱭᱱᱮᱞ ᱠᱚᱦᱚᱸ ᱟᱨ ᱥᱮᱢᱤ ᱯᱷᱟᱭᱱᱮᱞ ᱦᱚᱸ᱾ ᱟᱫᱚ ᱫᱩᱠ ᱨᱮᱭᱟᱜ ᱠᱟᱛᱷᱟ, ᱵᱟᱵᱚᱱᱦᱟᱹᱴᱤ ᱠᱷᱚᱱᱟᱜ ᱡᱟᱦᱟᱸ ᱠᱚ ᱦᱮᱡ ᱞᱮᱱ ᱛᱟᱦᱮᱱ ᱥᱤᱝᱜᱷᱩ ᱢᱟᱨᱰᱤ ᱛᱮᱠᱚ, ᱟᱨ ᱵᱟᱹᱵᱩ ᱟᱹᱵᱤᱱ ᱦᱚᱸ ᱱᱟᱦᱟᱜ ᱵᱤᱱ ᱧᱟᱢ ᱠᱷᱟᱱ ᱱᱟᱦᱟᱜ ᱱᱚᱣᱟ ᱟᱹᱞᱤᱧᱟᱜ ᱵᱷᱤᱰᱤᱭᱳ, ᱥᱤᱝᱜᱷᱩ ᱵᱟᱹᱵᱩ, ᱟᱹᱵᱤᱱ ᱵᱟᱝ ᱠᱩᱞᱤ ᱠᱟᱛᱮ ᱟᱹᱵᱤᱱᱟᱜ ᱯᱷᱳᱴᱳ ᱱᱟᱦᱟᱜ ᱞᱤᱧ ᱞᱟᱜᱟᱣᱮᱫᱼᱟ᱾ ᱟᱫᱚ ᱡᱟᱦᱟᱱᱟᱜ ᱠᱚ ᱡᱩᱫᱤ ᱱᱟᱦᱟᱜ ᱞᱮ ᱵᱟᱹᱲᱤᱡ ᱱᱟᱦᱟᱜ ᱞᱤᱧ ᱮᱢᱮᱫᱼᱟ ᱟᱨ ᱵᱟᱹᱲᱤᱡ ᱠᱷᱚᱱᱟᱜ ᱞᱤᱧ ᱨᱚᱲ ᱠᱟᱱᱟ, ᱮᱱᱠᱷᱟᱱ ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱦᱟᱜ ᱵᱟᱲᱟᱭ ᱦᱚᱪᱚ ᱞᱤᱧ ᱵᱤᱱ᱾ ᱟᱨ ᱤᱱᱥᱴᱟᱜᱨᱟᱢ ᱠᱚᱨᱮ ᱦᱚᱸ ᱞᱤᱧ ᱯᱟᱱᱛᱮ ᱵᱟᱲᱟ ᱠᱮᱫ ᱵᱤᱱᱟ, ᱤᱱᱥᱴᱟᱜᱨᱟᱢ ᱠᱷᱚᱱᱟᱜ ᱞᱤᱧ ᱨᱚᱯᱚᱲᱟ ᱢᱮᱱᱛᱮ, ᱛᱚ ᱟᱹᱞᱤᱧ ᱚᱱᱟ ᱵᱟᱹᱞᱤᱧ ᱜᱟᱱ ᱫᱟᱲᱮᱭᱟᱫᱼᱟ, ᱚᱱᱟ ᱤᱫᱤ ᱠᱟᱛᱮ ᱤᱱᱥᱴᱟᱜᱨᱟᱢ ᱠᱷᱚᱱᱟᱜ ᱵᱟᱹᱞᱤᱧ ᱨᱚᱯᱚᱲ ᱫᱟᱲᱮᱭᱟᱫᱼᱟ ᱟᱹᱵᱤᱱ ᱥᱟᱞᱟᱜ᱾ ᱟᱫᱚ ᱱᱚᱜᱼᱚ ᱱᱚᱝᱠᱟ ᱱᱟᱦᱟᱜ ᱱᱤᱛᱚᱜ ᱫᱚ ᱚᱲᱟᱜ ᱩᱛᱟᱹᱨ ᱱᱟᱦᱟᱜ ᱞᱤᱧ ᱥᱮᱴᱮᱨ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ ᱱᱟᱦᱟᱜ ᱤᱧ ᱢᱩᱪᱟᱹᱫᱮᱜᱼᱟ᱾ ᱟᱨ ᱪᱮᱫ ᱠᱚ ᱱᱟᱦᱟᱜ ᱜᱟᱱ ᱟᱠᱟᱱᱟ ᱟᱨ ᱵᱟᱭ ᱜᱟᱱ ᱟᱠᱟᱱᱟ, ᱡᱚᱛᱚ ᱦᱚᱲ ᱛᱮᱜᱮ ᱱᱟᱦᱟᱜ ᱵᱚᱱ ᱧᱮᱞ ᱥᱟᱸᱜᱮᱭᱟ᱾ ᱟᱨ ᱚᱠᱟ ᱠᱚᱨᱮ ᱱᱟᱦᱟᱜ ᱵᱟᱭ ᱜᱟᱱ ᱟᱠᱟᱱᱟ, ᱱᱤᱦᱟᱹᱛᱤ ᱱᱟᱦᱟᱜ ᱯᱮ ᱵᱟᱲᱟᱭ ᱦᱚᱪᱚ ᱞᱤᱧᱟ᱾ ᱢᱟ ᱛᱚᱵᱮ ᱛᱮᱦᱮᱧ ᱫᱚ ᱱᱤᱱᱟᱹᱜ ᱜᱮ, ᱧᱟᱯᱟᱢ ᱵᱚ ᱫᱚᱥᱟᱨ ᱵᱷᱤᱰᱤᱭᱳ᱾